ᱠᱷᱟᱛᱟᱨᱱᱟᱠ ᱵᱷᱤᱲ᱾ Hello guys, welcome to new vlog. ᱛᱮᱦᱮᱧ ᱱᱚᱜᱼᱚᱭ ᱯᱮ ᱧᱮᱞ ᱫᱟᱲᱮᱧ ᱠᱟᱱᱟ, ᱟᱯᱮ ᱪᱮᱫ ᱞᱮᱠᱟ ᱢᱮᱱᱟᱜ ᱯᱮᱭᱟ? ᱤᱧ ᱦᱚᱸ ᱱᱟᱯᱟᱭ ᱨᱮᱜᱮ᱾ ᱟᱨ ᱠᱟᱹᱴᱤᱡ ᱤᱧ ᱨᱩᱣᱟᱹ ᱛᱤᱧ ᱵᱟᱭ ᱵᱟᱹᱜᱤ ᱠᱟᱫ ᱛᱤᱧ ᱜᱮᱭᱟ᱾ ᱛᱚ ᱛᱮᱦᱮᱧ ᱪᱟᱞᱟᱣ ᱦᱩᱭᱩᱜ ᱠᱟᱱᱟ ᱠᱷᱩᱱᱴᱟ ᱥᱮᱫ ᱱᱟᱦᱟᱜ᱾ ᱠᱷᱩᱱᱴᱟ ᱥᱮᱫ ᱤᱧ ᱥᱮᱱᱚᱜ ᱠᱟᱱ ᱛᱟᱦᱮᱱᱟ, ᱵᱟᱬᱤᱡᱽᱡᱚ ᱢᱮᱞᱟ ᱪᱟᱹᱞᱩ ᱠᱟᱱᱟ᱾ ᱟᱨ ᱫᱮᱞᱟ ᱵᱚ ᱠᱚᱱᱴᱤᱱᱤᱭᱩ ᱛᱮᱦᱮᱧᱟᱜ ᱵᱞᱚᱜ ᱧᱮᱞ ᱛᱟᱵᱚᱱ ᱯᱮ᱾ ᱱᱤᱛᱚᱜ ᱫᱚ ᱯᱷᱟᱭᱱᱟᱞᱤ ᱪᱟᱞᱟᱣ ᱦᱩᱭᱩᱜ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱨᱮ ᱥᱮᱴᱮᱨ ᱦᱩᱭᱩᱜᱼᱟ᱾ ᱱᱚᱝᱠᱟᱛᱮ ᱟᱹᱰᱤᱜᱟᱱ ᱠᱟᱹᱥᱤ ᱫᱟᱨᱮ ᱠᱟᱱᱟ, ᱯᱩᱨᱟᱹ ᱢᱚᱥᱛ ᱧᱮᱞᱚᱜ ᱠᱟᱱᱟ᱾ ᱤᱧ ᱯᱮ ᱧᱮᱞ ᱫᱟᱲᱮᱭᱟᱹᱧ ᱠᱟᱱᱟ, ᱯᱩᱨᱟᱹ ᱢᱚᱥᱛ᱾ ᱱᱚᱝᱠᱟ ᱫᱚ ᱯᱩᱨᱟᱹ ᱠᱟᱹᱥᱤ ᱞᱟᱴᱟ ᱨᱮ ᱟᱹᱰᱤ ᱢᱚᱥᱛ ᱧᱮᱞᱚᱜ ᱠᱟᱱᱟ᱾ ᱱᱚᱣᱟ ᱥᱟᱭᱤᱰ ᱨᱮᱫᱚ ᱵᱟᱹᱪᱩᱜᱼᱟ, ᱦᱟᱱᱟ ᱯᱟᱥᱴᱟ ᱨᱮ ᱢᱮᱱᱟᱜᱼᱟ, ᱚᱱᱟ ᱥᱟᱭᱤᱰ ᱨᱮ ᱢᱮᱱᱟᱜ ᱟᱠᱟᱫᱼᱟ᱾ ᱟᱨ ᱥᱮᱴᱮᱨ ᱞᱮᱱ ᱜᱮ ᱛᱟᱵᱚᱱᱤᱧ ᱧᱮᱞ ᱦᱚᱪᱚ ᱯᱮᱭᱟ᱾ ᱠᱷᱩᱱᱴᱟ ᱵᱟᱡᱟᱨ ᱥᱮᱴᱮᱨᱮᱱᱟ ᱱᱤᱛᱚᱜ ᱫᱚ᱾ ᱧᱮᱞ ᱫᱟᱲᱮᱭᱟᱜ ᱠᱟᱱᱟ ᱯᱮ ᱦᱟᱱᱛᱮ ᱱᱟᱦᱟᱜ ᱚᱠᱟᱨᱮ ᱞᱤᱧ ᱪᱟᱞᱟᱜ ᱠᱟᱱᱟ ᱱᱟᱦᱟᱜ, ᱚᱠᱟ ᱢᱮᱲᱟ ᱥᱮᱫ᱾ ᱫᱮᱠᱷᱟ᱾ ᱟᱫᱚ ᱱᱤᱛᱚᱜ ᱵᱟᱡᱟᱨ ᱵᱷᱤᱛᱤᱨ ᱛᱮᱞᱤᱧ ᱵᱚᱞᱚ ᱟᱠᱟᱱᱟ ᱱᱟᱦᱟᱜ᱾ ᱵᱟᱡᱟᱨ ᱵᱷᱤᱛᱤᱨ ᱛᱮ ᱦᱟᱱᱟ ᱢᱟᱲᱟᱝ ᱥᱮᱫ ᱞᱤᱧ ᱪᱟᱞᱟᱜ ᱠᱟᱱᱟ᱾ ᱧᱮᱞ ᱫᱟᱲᱮ ᱞᱤᱧᱟ ᱯᱮ ᱥᱮᱴᱮᱨ ᱞᱮᱱ᱾ ᱩᱱᱠᱤᱱ ᱜᱤᱫᱽᱨᱟᱹ ᱥᱟᱭᱠᱮᱞ ᱛᱮᱠᱤᱱ ᱦᱤᱡᱩᱜ ᱠᱟᱱᱟ᱾ ᱥᱮᱴᱮᱨ ᱞᱮᱱ ᱜᱮ ᱛᱟᱵᱚᱱᱤᱧ, ᱧᱮᱞ ᱫᱟᱲᱮᱭᱟᱜᱼᱟ ᱯᱮ ᱢᱟᱲᱟᱝ ᱥᱮᱫ ᱛᱤᱱᱟᱹᱜ ᱠᱚᱲᱟ ᱱᱟᱦᱟᱜ ᱠᱚ ᱵᱷᱤᱰᱤᱭᱳ ᱠᱟᱜ ᱠᱟᱱᱟ ᱠᱚ᱾ ᱳ ᱵᱷᱟᱭ, ᱱᱤᱭᱟᱹ ᱫᱷᱟᱣ ᱫᱚ ᱦᱟᱭᱞᱟᱭᱤᱴ ᱠᱚ ᱜᱮᱭᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱢᱮᱲᱟ ᱦᱟᱸᱰᱮ ᱢᱮᱲᱟ ᱵᱟᱹᱭᱥᱟᱹᱣ ᱠᱟᱱᱟ᱾ ᱦᱚᱲ ᱠᱚ ᱛᱤᱱᱟᱹᱜ ᱜᱟᱱ ᱠᱚ ᱪᱟᱞᱟᱜ ᱠᱟᱱᱟ ᱠᱚ ᱩᱱᱠᱩ᱾ ᱱᱚᱰᱮ ᱢᱮᱲᱟ ᱫᱚ ᱚᱱᱮ ᱵᱟᱬᱤᱡᱽᱡᱚ ᱢᱮᱲᱟ᱾ ᱱᱚᱰᱮ ᱜᱮ ᱦᱤᱡᱩᱜ ᱨᱮᱭᱟᱜ ᱛᱟᱦᱮᱸ ᱞᱮᱱ ᱛᱟᱹᱞᱤᱧᱟ ᱵᱟᱬᱤᱡᱽᱡᱚ ᱢᱮᱲᱟ ᱧᱮᱞ ᱫᱟᱲᱮᱭᱟᱜ ᱠᱟᱱᱟ ᱠᱷᱩᱱᱴᱟ ᱨᱮ᱾ ᱦᱮᱞᱳ ᱜᱟᱭᱤᱥ, ᱱᱤᱛᱚᱜ ᱱᱚᱜᱼᱚᱭ ᱥᱮᱴᱮᱨ ᱦᱩᱭ ᱠᱟᱱᱟ ᱱᱟᱦᱟᱜ ᱢᱮᱲᱟ ᱨᱮ᱾ ᱢᱮᱲᱟ ᱥᱮᱴᱮᱨ ᱠᱟᱛᱮ ᱱᱟᱦᱟᱜ ᱱᱤᱛᱚᱜ ᱵᱚᱞᱚ ᱦᱩᱭᱩᱜᱼᱟ ᱱᱟᱦᱟᱜ, ᱮᱱᱴᱨᱤ ᱢᱟᱨᱟᱣ ᱦᱩᱭᱩᱜᱼᱟ᱾ ᱱᱚᱜᱼᱚ ᱱᱚᱰᱮ ᱜᱤᱫᱽᱨᱟᱹ ᱠᱷᱮᱞᱱᱟ ᱠᱚ ᱟᱹᱜᱩ ᱠᱟᱜᱼᱟ ᱱᱚᱰᱮ, ᱧᱮᱞ ᱫᱟᱲᱮᱭᱟᱜ ᱠᱟᱱ ᱜᱮᱭᱟ ᱯᱮ᱾ ᱱᱤᱛᱚᱜ ᱱᱟᱦᱟᱜ ᱵᱷᱤᱛᱤᱨ ᱥᱮᱫ ᱵᱚᱞᱚ ᱦᱩᱭᱩᱜᱼᱟ, ᱟᱹᱰᱤ ᱜᱟᱱ ᱦᱚᱲ ᱠᱟᱱᱟ ᱠᱚ᱾ ᱚᱱᱛᱮ ᱵᱷᱤᱛᱤᱨ ᱥᱮᱫ ᱫᱚ ᱧᱮᱞᱟᱵᱚ, ᱫᱮᱞᱟᱵᱚ ᱵᱚᱞᱚ ᱞᱮᱱ ᱵᱚᱱ᱾ ᱱᱚᱰᱮ ᱚᱱᱟ ᱠᱷᱮᱞᱱᱟ, ᱜᱤᱫᱽᱨᱟᱹ ᱞᱟᱹᱜᱤᱫ ᱛᱮ ᱠᱷᱮᱞᱱᱟ ᱟᱹᱜᱩ ᱠᱟᱜᱼᱟ ᱠᱚ᱾ ᱟᱨ ᱱᱚᱰᱮ ᱫᱚ ᱚᱱᱟ ᱤᱭᱟᱹ ᱠᱚ ᱫᱚᱱᱟ ᱠᱚ ᱚᱱᱟ ᱵᱷᱤᱛᱤᱨ ᱨᱮ᱾ ᱟᱨ ᱱᱚᱰᱮ ᱦᱩᱭᱩᱜ ᱠᱟᱱᱟ ᱜᱤᱫᱽᱨᱟᱹ ᱞᱟᱹᱜᱤᱫ ᱛᱮ ᱚᱱᱟ ᱦᱩᱰᱤᱧ ᱦᱩᱰᱤᱧ ᱰᱷᱤᱞᱤᱭᱟᱹᱝ ᱠᱟᱱᱟ, ᱱᱚᱣᱟ ᱫᱚ ᱰᱷᱤᱞᱤᱭᱟᱹᱝ ᱞᱮᱠᱟᱱᱟᱜ ᱠᱟᱱᱟ, ᱛᱚ ᱰᱷᱤᱞᱤᱭᱟᱹᱝ ᱜᱤᱧ ᱞᱟᱹᱭ ᱟᱯᱮᱭᱟ᱾ ᱟᱨ ᱱᱚᱰᱮ ᱫᱚ ᱩᱱᱠᱩ ᱜᱤᱫᱽᱨᱟᱹ ᱞᱟᱹᱜᱤᱫ ᱛᱮ ᱱᱚᱰᱮ ᱫᱚ ᱯᱩᱨᱟᱹ ᱩᱱᱠᱩ ᱜᱤᱫᱽᱨᱟᱹ ᱠᱚ ᱫᱩᱲᱩᱵ ᱠᱚᱜᱼᱟ ᱠᱚ, ᱴᱷᱮᱞᱟᱣ ᱟᱹᱪᱩᱨ ᱠᱚᱣᱟ᱾ ᱱᱚᱣᱟ ᱠᱚᱨᱮ ᱡᱩᱥ ᱠᱚ ᱧᱟᱢᱚᱜ ᱠᱟᱱ ᱛᱟᱵᱚᱱᱟ᱾ ᱧᱮᱞ ᱫᱟᱲᱮᱭᱟᱜᱼᱟ ᱵᱚᱱ᱾ ᱢᱮᱞᱟ ᱫᱚ ᱦᱟᱱᱛᱮ ᱨᱮ ᱵᱟᱹᱭᱥᱟᱹᱣ ᱠᱟᱱᱟ᱾ ᱱᱚᱣᱟ ᱵᱚᱢᱵᱮ ᱞᱟᱹᱰᱩ, ᱵᱚᱢᱵᱮ ᱞᱟᱹᱰᱩ ᱠᱚ ᱛᱮᱭᱟᱨᱮᱫᱼᱟ ᱠᱚ, ᱧᱮᱞ ᱫᱟᱲᱮᱭᱟᱜ ᱠᱟᱱᱟ᱾ ᱟᱹᱞᱤᱧ ᱱᱟᱦᱟᱜ ᱪᱮᱫ ᱤᱫᱤ ᱞᱟᱹᱜᱤᱫ ᱞᱤᱧ ᱦᱮᱡ ᱟᱠᱟᱱᱟ ᱞᱤᱧ, ᱚᱱᱟ ᱵᱟᱹᱞᱤᱧ ᱧᱟᱢᱮᱫᱼᱟ ᱞᱤᱧ᱾ ᱫᱚᱛᱚ ᱠᱚ ᱟᱹᱰᱤ ᱠᱚᱰᱟ ᱠᱚᱰᱟ ᱠᱚ ᱟᱠᱟ ᱡᱟᱣᱨᱟ ᱟᱠᱟᱫᱼᱟ ᱠᱚ᱾ ᱧᱮᱞ ᱫᱟᱲᱮᱭᱟᱜ ᱠᱟᱱᱟ᱾ ᱪᱮᱫ ᱞᱟᱝ ᱤᱫᱤᱭᱟ? ᱪᱚᱥᱢᱟ? ᱪᱚᱥᱢᱟ ᱤᱫᱤ ᱥᱟᱱᱟᱭᱮ ᱠᱟᱱ ᱛᱟᱹᱞᱤᱧᱟ, ᱢᱚᱱᱮᱛᱮ ᱢᱮᱱᱮᱫᱼᱟ ᱪᱚᱥᱢᱟ ᱞᱟᱝ ᱤᱫᱤᱭᱟ᱾ ᱧᱮᱞᱮᱫᱼᱟ ᱞᱤᱧ ᱪᱮᱫ ᱠᱚᱞᱤᱧ ᱤᱫᱤᱭᱟ ᱱᱟᱦᱟᱜ᱾ ᱦᱟᱛᱟᱣ ᱫᱚ ᱱᱟᱦᱟᱜ ᱟᱹᱣᱨᱤ ᱦᱟᱛᱟᱣ ᱦᱩᱭᱩᱜᱼᱟ, ᱛᱚ ᱧᱮᱞ ᱵᱟᱲᱟ ᱦᱩᱭᱩᱜ ᱠᱟᱱᱟ ᱢᱟᱲᱟᱝ᱾ ᱧᱮᱞ ᱵᱟᱲᱟ ᱠᱟᱛᱮ ᱱᱟᱦᱟᱜ ᱤᱱᱟᱹ ᱯᱚᱨᱮ ᱵᱚ ᱦᱟᱛᱟᱣᱟ᱾ ᱱᱚᱣᱟ ᱥᱟᱢᱱᱟ ᱨᱤᱧ ᱫᱮᱠᱷᱟᱣ ᱟᱯᱮ ᱠᱟᱱᱟ, ᱯᱷᱨᱚᱱᱴ ᱨᱮ ᱪᱮᱫ ᱢᱮᱱᱟᱜᱼᱟ᱾ ᱧᱮᱞᱮᱫᱼᱟ ᱯᱮ ᱜᱷᱚᱱᱴᱟ᱾ Oh my God. Watch. तेरी कसम। Watch. Only watch ᱟᱨ ᱵᱮᱞᱴ᱾ ᱦᱚᱲ ᱠᱚ ᱯᱩᱨᱟᱹ ᱠᱚ ᱵᱷᱤᱲ ᱨᱮ ᱢᱮᱱᱟᱜ ᱟᱠᱟᱫ ᱠᱚᱣᱟ᱾ ᱱᱚᱣᱟ 150 ᱴᱟᱠᱟ ᱚᱞ ᱟᱠᱟᱫ, ᱟᱨ 150 ᱴᱟᱠᱟ, 50 ᱴᱟᱠᱟ, 120 ᱴᱟᱠᱟ, ᱪᱮᱫ ᱠᱚ ᱛᱷᱟᱹᱨᱤ ᱵᱟᱹᱴᱤ ᱠᱚ᱾ ᱱᱚᱰᱮ 120 ᱴᱟᱠᱟ ᱛᱷᱟᱹᱨᱤ ᱵᱟᱹᱴᱤ, ᱚᱱᱞᱤ 120 ᱴᱟᱠᱟ᱾ ଏଗା ସବୁ 200 ନା କ'ଣ? ନା, ସେଟା 150। ଏଗା 150। ଆଉ ଯୋଉ ଟଙ୍ଗା ହେଇଛି ସେଇଟା 200 ଟଙ୍କା ନା? 200। ଏଗା 200 ଟଙ୍କା ଦେଖିପାରୁଛ। କେଇଟା? ସେଇଟା ନା? ଜିନ୍ର। भाई साहब, कहाँ से आ रहा है? हम लोग? हाँ? बालेश्वर। बालेश्वर। ओ। ᱱᱚᱝᱠᱟ ᱛᱮᱯᱮ ᱧᱮᱞ ᱫᱟᱲᱮᱭᱟᱜ ᱠᱟᱱᱟ, ᱤᱧ ᱢᱟ ᱢᱳᱵᱟᱭᱤᱞ ᱠᱚᱧ ᱥᱟᱢᱵᱟᱣ ᱵᱟᱭ ᱟᱠᱟᱫ ᱛᱤᱧᱟᱹ, ᱢᱮᱱᱟᱹᱧ ᱤᱱᱠᱟᱹ ᱛᱮ ᱚᱠᱚᱭ ᱦᱚᱸ ᱵᱟᱹᱧ ᱫᱮᱠᱷᱟᱣ ᱟᱠᱚ ᱞᱟᱹᱜᱤᱫ ᱛᱮ᱾ ᱱᱚᱣᱟ ᱠᱚᱨᱮ ᱠᱚ ᱟᱹᱜᱩ ᱟᱠᱟᱫ ᱛᱟᱵᱚᱱᱟ, ᱧᱮᱞᱚᱜᱼᱟ ᱡᱟᱛᱨᱟ ᱴᱮᱱᱴ ᱞᱮᱠᱟ ᱠᱚ ᱯᱩᱨᱟᱹ ᱛᱮᱭᱟᱨ ᱟᱠᱟᱫ ᱩᱱᱤ ᱫᱚ᱾ ᱚᱠᱚᱭ ᱪᱮᱫ ᱞᱮᱠᱟᱱ ᱰᱤᱡᱟᱭᱤᱱ ᱨᱮᱭᱟᱜ ᱟᱹᱜᱩ ᱟᱠᱟᱫᱼᱟ? ᱤᱧ ᱫᱚ ᱵᱮᱴ ᱠᱤᱨᱤᱧ ᱟᱹᱧ ᱛᱟᱞᱟᱝ ᱢᱮ, ᱫᱤᱱᱤᱧ ᱫᱟᱞ ᱵᱟᱲᱟᱭᱟ᱾ ᱱᱚᱜᱼᱚᱭ ᱱᱚᱰᱮ ᱪᱮᱫ ᱪᱚ ᱧᱟᱢᱚᱜ ᱠᱟᱱᱟ, ᱟᱹᱰᱤ ᱜᱟᱱ ᱠᱩᱲᱤ ᱠᱚ ᱵᱷᱤᱲᱟᱹᱣ ᱟᱠᱟᱫ ᱠᱚ᱾ ᱱᱚᱰᱮ ᱠᱷᱟᱛᱟᱨᱱᱟᱠ ᱵᱷᱤᱲᱟᱹᱣ ᱢᱮᱱᱟᱜᱼᱟ᱾ ᱴᱨᱮᱱ ᱜᱟᱹᱰᱤ ᱯᱮ ᱧᱮᱞ ᱫᱟᱲᱮᱭᱟᱜ ᱠᱟᱱᱟ ᱱᱚᱣᱟ ᱠᱷᱩᱱᱴᱟ ᱨᱮ, ᱵᱚᱱᱫ ᱠᱮᱫᱮᱭᱟ ᱠᱚ, ᱭᱟ ᱞᱟᱸᱜᱟᱭᱮᱱᱟᱭ᱾ A few moments later. ᱯᱩᱨᱟᱹ ᱠᱷᱩᱱᱴᱟ ᱦᱟᱴ ᱨᱮᱫᱚ ᱯᱩᱨᱟᱹ ᱪᱮᱫ ᱚᱠᱟ ᱵᱟᱯᱮ ᱧᱟᱢ ᱠᱟᱛᱷᱟ ᱫᱚ ᱟᱞᱚᱯᱮ ᱵᱷᱟᱹᱵᱤᱭᱟ, ᱯᱩᱨᱟᱹ ᱡᱷᱚᱛᱚᱣᱟᱜ ᱧᱟᱢᱚᱜ ᱠᱟᱱᱟ ᱱᱚᱰᱮ ᱫᱚ᱾ ᱦᱟᱣ ᱠᱚᱠᱚ ᱧᱟᱢᱚᱜ ᱠᱟᱱᱟ, ᱥᱩᱠᱟᱹ, ᱠᱟᱹᱨᱩ ᱟᱲᱟᱜ, ᱢᱩᱱᱜᱟᱹ ᱟᱲᱟᱜ ᱠᱚ ᱡᱷᱚᱛᱚᱣᱟᱜ ᱧᱟᱢᱚᱜ ᱠᱟᱱᱟ᱾ ᱪᱮᱫ ᱞᱮᱠᱟᱱᱟᱜ ᱫᱚᱨᱠᱟᱨ ᱛᱟᱯᱮ? ᱯᱩᱨᱟᱹ ᱢᱟᱨᱟᱝ ᱜᱮᱭᱟ ᱦᱟᱴ ᱦᱚᱸ, ᱦᱚᱲ ᱦᱚᱸ ᱡᱚᱱᱚᱥᱚᱝᱠᱷᱟ ᱦᱚᱸ ᱟᱹᱰᱤ ᱥᱮᱬᱟ ᱜᱮᱭᱟ᱾ ᱦᱮᱞᱳ, ᱱᱤᱛᱚᱜ ᱱᱚᱰᱮ ᱯᱷᱟᱭᱱᱟᱞᱤ ᱱᱚᱜᱼᱚᱭ ᱱᱟᱜ ᱞᱤᱧ ᱵᱚᱞᱚᱭᱮᱱᱟᱞᱤᱧ, ᱱᱚᱰᱮ ᱦᱟᱴ ᱨᱮᱱᱟᱜ ᱞᱤᱧ ᱵᱚᱞᱚᱱ ᱠᱟᱱᱟ᱾ ᱦᱟᱴ ᱨᱮ ᱪᱮᱫ ᱠᱚᱠᱚ ᱟᱹᱜᱩ ᱟᱠᱟᱫᱼᱟ, ᱟᱹᱰᱤ ᱜᱟᱱ ᱯᱩᱨᱟᱹ ᱵᱷᱤᱲ, ᱢᱟᱱᱮ ᱱᱚᱰᱮ ᱯᱟᱹᱥᱤ ᱠᱚᱠᱚ ᱟᱹᱜᱩ ᱟᱠᱟᱫ ᱠᱚ᱾ ᱫᱚᱨᱭᱟ ᱥᱮ ᱜᱟᱰᱟ ᱨᱮᱠᱚ ᱥᱟᱵᱮᱫ ᱠᱚᱣᱟ ᱠᱚ, ᱱᱚᱛᱮ ᱢᱟ ᱜᱟᱰᱟ ᱜᱮ ᱡᱟᱹᱥᱛᱤ᱾ ᱯᱟᱨᱢᱟᱱᱮᱱᱴ ᱯᱩᱨᱟᱹ ᱵᱷᱚᱨᱯᱩᱨ ᱠᱚ ᱦᱚᱲ ᱟᱠᱟᱱᱟ ᱠᱚ᱾ ᱢᱮᱞᱟ ᱨᱮ ᱛᱤᱱᱟᱹᱜ ᱠᱚ ᱦᱚᱲ ᱟᱠᱟᱱᱟ, ᱱᱚᱛᱮ ᱨᱮᱦᱚᱸ ᱩᱱᱟᱹᱜ ᱜᱟᱱ ᱠᱚ ᱦᱚᱲ ᱟᱠᱟᱱᱟ ᱠᱚ, ᱧᱮᱞ ᱫᱟᱲᱮ ᱠᱚ᱾ ᱢᱟᱲᱟᱝ ᱥᱮᱫ ᱤᱧ ᱫᱮᱠᱷᱟᱣ ᱧᱚᱜ ᱟᱯᱮ ᱠᱟᱱᱟ, ᱧᱮᱞ ᱠᱚᱯᱮ᱾ ᱥᱩᱠᱨᱤ ᱡᱤᱞ᱾ ᱱᱚᱰᱮ ᱫᱚ ᱯᱩᱨᱟᱹ ᱩᱛᱩ ᱴᱷᱤᱠᱟᱜ ᱠᱚ ᱟᱹᱠᱷᱨᱤᱧᱮᱫᱼᱟ ᱠᱚ, ᱧᱮᱞ ᱫᱟᱲᱮᱭᱟᱜ ᱠᱟᱱᱟ᱾ ᱟᱨ ᱦᱟᱱᱟ ᱯᱟᱥᱴᱟ ᱨᱮᱫᱚ ᱵᱷᱟᱹᱴᱤ, ᱦᱟᱺᱰᱤ ᱵᱷᱟᱹᱴᱤ᱾ ᱱᱚᱰᱮ ᱠᱷᱟᱹᱞᱤᱢ ᱠᱤᱨᱤᱧ ᱤᱫᱤᱭᱟ, ᱦᱟᱸᱰᱮᱢ ᱧᱩᱭᱟ᱾ ᱯᱩᱨᱟᱹ ᱠᱷᱟᱛᱟᱨᱱᱟᱠ ᱠᱚ᱾ ᱱᱚᱰᱮ ᱪᱟᱱᱟ ᱫᱚᱠᱟᱱ᱾ ᱱᱚᱰᱮ ᱫᱚ ᱦᱟᱺᱰᱤ ᱵᱷᱟᱹᱴᱤ᱾ ᱦᱟᱺᱰᱤ ᱵᱷᱟᱹᱴᱤ᱾ ᱵᱟᱹᱞᱤᱧ ᱵᱟᱲᱟᱭᱟ᱾ ᱱᱚᱛᱮ ᱯᱩᱨᱟᱹ ᱠᱚ ᱵᱷᱟᱜᱽ ᱟᱠᱟᱫ ᱠᱚ ᱥᱩᱠᱨᱤ ᱡᱤᱞ᱾ ᱧᱮᱞ ᱫᱟ ᱟᱯᱮ ᱥᱩᱠᱨᱤ ᱡᱤᱞ ᱞᱮᱠᱟ᱾ ᱱᱚᱛᱮ ᱫᱚ ᱦᱟᱹᱠᱩ ᱫᱚᱠᱟᱱ, ᱦᱟᱹᱠᱩ ᱫᱚᱠᱟᱱ ᱜᱮ ᱯᱩᱨᱟᱹ ᱯᱷᱩᱞ᱾ ᱱᱚᱝᱠᱟ ᱛᱟᱦᱮᱸ ᱠᱟᱛᱮ ᱦᱟᱹᱠᱩ ᱫᱚᱠᱟᱱ ᱯᱩᱨᱟᱹ ᱠᱚᱲᱟ ᱠᱚ ᱟᱹᱜᱩ ᱟᱠᱟᱫ ᱠᱚᱣᱟ᱾ ᱯᱩᱨᱟᱹ ᱢᱟᱨᱟᱝ ᱢᱟᱨᱟᱝ ᱦᱟᱹᱠᱩ ᱠᱚ ᱟᱹᱜᱩ ᱟᱠᱟᱫ ᱠᱚᱣᱟ᱾ ଅଣ୍ଟା ବଥା, ଗୋଡ଼ ବଥା, ଛାତି ଜଳା ପୋଡ଼ା ହଉଛି। ᱱᱚᱣᱟ ᱠᱚᱨᱮ ᱯᱩᱨᱟᱹ ᱥᱩᱱᱩᱢ ᱫᱚᱠᱟᱱ ᱨᱮ ᱟᱹᱰᱤ ᱠᱚᱲᱟ ᱠᱚ ᱦᱚᱲ ᱠᱟᱱᱟ ᱠᱚ᱾ ᱵᱷᱚᱨᱯᱩᱨ ᱠᱚ ᱦᱚᱲ ᱠᱟᱱᱟ ᱠᱚ, ᱧᱮᱞ ᱯᱮ ᱫᱟᱲᱮᱭᱟᱜ ᱠᱟᱱᱟ ᱯᱮ᱾ ବିଲାତି କିଲୋ କେତେ ଲେଖା ଭାଇ? ଏଇ ଭଣ୍ଡା କହୁଥିଲା, ଭଣ୍ଡା। କେତେ ଲେଖା ବିଲାତି? ବିଲାତି କିଲୋ କେତେ? ᱱᱤᱛᱚᱜ ᱫᱚ ᱚᱱᱟ ᱦᱟᱴ ᱠᱷᱚᱱ ᱞᱤᱧ ᱩᱰᱩᱠ ᱮᱱᱟᱞᱤᱧ᱾ ᱱᱤᱛᱚᱜ ᱫᱚ ᱥᱚᱲᱚᱠ ᱞᱤᱧ ᱛᱟᱲᱟᱢ ᱟᱠᱟᱫ ᱞᱤᱧ᱾ ᱱᱤᱛᱚᱜ ᱢᱟᱲᱟᱝ ᱥᱮᱫ ᱪᱟᱞᱟᱣ ᱦᱩᱭᱩᱜ ᱠᱟᱱᱟ, ᱦᱟᱯᱮ ᱥᱮ ᱟᱨ ᱪᱮᱫ ᱠᱚ ᱱᱟᱦᱟᱜ ᱞᱤᱧ ᱧᱮᱞᱟᱞᱤᱧ᱾ ᱮᱱᱟᱝ ᱢᱮᱞᱟ ᱠᱷᱚᱱ ᱞᱤᱧ ᱩᱰᱩᱠ ᱮᱱᱟᱞᱤᱧ, ᱦᱟᱴ ᱥᱮᱫ ᱞᱤᱧ ᱦᱮᱡ ᱮᱱᱟ᱾ ᱱᱤᱛᱚᱜ ᱢᱟᱲᱟᱝ ᱥᱮᱫ ᱞᱤᱧ ᱪᱟᱞᱟᱜ ᱠᱟᱱᱟ᱾ ᱯᱩᱨᱟᱹ ᱦᱚᱲ ᱢᱟᱱᱮ ᱵᱚᱦᱩᱛ ᱦᱟᱰᱮ᱾ ᱠᱷᱩᱱᱴᱟ ᱦᱟᱴ ᱫᱚ ᱨᱳᱵᱵᱟᱨ ᱫᱤᱱ ᱨᱮ ᱦᱩᱭᱩᱜ ᱠᱟᱱᱟ ᱦᱟᱴ ᱫᱚ᱾ ᱛᱷᱚᱲᱟ ᱜᱮᱠᱚ ᱦᱚᱲᱚᱜ ᱠᱟᱱᱟ ᱦᱚᱲ ᱦᱚᱸ᱾ ᱟᱨ ᱯᱷᱟᱥᱴ ᱴᱟᱭᱤᱢ ᱦᱮᱡ ᱟᱠᱟᱱᱟᱹᱧ ᱱᱚᱰᱮ᱾ ᱧᱮᱞ ᱫᱟᱲᱮᱭᱟᱜ ᱠᱟᱱ ᱜᱮᱭᱟ ᱯᱮ, ᱠᱚᱱᱴᱤᱱᱤᱭᱩ ᱧᱮᱞ ᱛᱟᱵᱚᱱ ᱯᱮ ᱵᱞᱚᱜ, ᱟᱞᱚᱯᱮ ᱥᱠᱤᱯ ᱛᱟᱵᱚᱱᱟ᱾ ᱦᱮᱞᱳ ᱜᱟᱭᱥ, ᱛᱮᱦᱮᱧ ᱫᱚ ᱱᱚᱜᱼᱚ ᱱᱚᱝᱠᱟ ᱧᱩᱛ ᱤᱫᱤᱭᱮᱱᱟ, ᱨᱩᱣᱟᱹᱲ ᱥᱚᱢᱚᱭ ᱨᱮᱭᱟᱜ ᱯᱷᱩᱴᱮᱡᱽ ᱤᱧ ᱫᱮᱠᱷᱟᱣ ᱟᱯᱮ ᱠᱟᱱᱟ᱾ ᱟᱨ ᱛᱮᱦᱮᱧᱟᱜ ᱵᱞᱚᱜ ᱨᱮᱫᱚ ᱱᱟᱦᱟᱜ ᱱᱚᱰᱮ ᱜᱤᱧ ᱫᱚᱦᱚᱭ ᱛᱟᱵᱚᱱᱟ ᱦᱟᱸᱜ, ᱧᱮᱞ ᱫᱟᱲᱮᱭᱟᱹᱧ ᱠᱟᱱ ᱜᱮᱭᱟ ᱯᱮ᱾ ᱟᱨ ᱟᱹᱰᱤᱜᱟᱱ ᱠᱚ ᱵᱷᱤᱰᱤᱭᱳ ᱞᱮᱫᱼᱟ ᱠᱚ ᱢᱮᱞᱟ ᱨᱮᱦᱚᱸ᱾ ᱟᱨ ᱧᱮᱞ ᱛᱟᱵᱚᱱ ᱯᱮ, ᱪᱮᱱᱮᱞ ᱠᱚ ᱥᱟᱵᱥᱠᱨᱟᱭᱤᱵ ᱫᱚᱦᱚ ᱛᱟᱵᱚᱱ ᱯᱮ, ᱟᱨ ᱱᱳᱴᱤᱯᱷᱤᱠᱮᱥᱚᱱ ᱫᱤᱱ ᱜᱮ ᱱᱟᱦᱟᱜ ᱱᱟᱣᱟ ᱱᱟᱣᱟᱱᱟᱜ ᱤᱧ ᱟᱹᱜᱩᱭ ᱛᱟᱵᱚᱱᱟᱹᱧ᱾ ᱟᱨ ᱚᱠᱚᱭ ᱠᱚ ᱪᱮᱱᱮᱞ ᱠᱚ ᱵᱟᱯᱮ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱟᱨ ᱟᱞᱚᱯᱮ ᱥᱠᱤᱯᱟ, ᱠᱚᱱᱴᱤᱱᱤᱭᱩ ᱧᱮᱞ ᱛᱟᱵᱚᱱ ᱯᱮ ᱦᱟᱸᱜ᱾ ᱢᱟᱧ ᱫᱚᱦᱚᱭᱮᱫᱼᱟ ᱛᱮᱦᱮᱧᱟᱜ ᱵᱞᱚᱜ ᱫᱚ᱾